ᱛᱚᱵᱮ ᱤᱭᱩᱴᱩᱵᱽ ᱜᱟᱛᱮ ᱠᱚ ᱛᱤᱧ, ᱟᱯᱮ ᱛᱤᱱᱟᱹᱜ ᱱᱚᱣᱟ ᱵᱷᱤᱰᱤᱭᱳ ᱯᱮ ᱧᱮᱞ ᱮᱫᱟ ᱥᱮ ᱤᱧ ᱨᱮᱱ ᱥᱟᱵᱥᱠᱨᱟᱭᱵᱟᱨ ᱠᱟᱱᱟ ᱯᱮ, ᱟᱫᱚ ᱛᱮᱦᱮᱧ ᱫᱚ ᱟᱹᱰᱤ ᱤᱢᱯᱚᱨᱴᱮᱱᱴ ᱠᱟᱛᱷᱟᱧ ᱞᱟᱹᱭ ᱟᱵᱚᱱᱟ᱾ ᱤᱢᱯᱚᱨᱴᱮᱱᱴ ᱠᱟᱛᱷᱟ ᱫᱚ ᱱᱚᱣᱟ ᱜᱮ ᱦᱩᱭᱩᱜ ᱠᱟᱱᱟ, ᱢᱤᱫᱴᱮᱡ ᱤᱧ ᱨᱮᱱ ᱜᱟᱛᱮ ᱠᱚᱲᱟ ᱢᱮᱱᱟᱭᱟ, ᱴᱷᱤᱠ ᱜᱮᱭᱟ᱾ ᱟᱫᱚ ᱟᱭᱢᱟ ᱦᱚᱲ ᱵᱚᱞᱮ ᱟᱞᱟᱜᱽ ᱟᱞᱟᱜᱽ, ᱡᱮ ᱤᱧ ᱫᱚ ᱦᱤᱨᱳᱧ ᱵᱮᱱᱟᱜᱼᱟ ᱥᱮ ᱪᱮᱫ ᱪᱚ ᱟᱨᱦᱚᱸ ᱚᱱᱠᱟ ᱜᱮ ᱮᱢᱟᱱ ᱛᱮᱭᱟᱜ᱾ ᱟᱫᱚ ᱤᱧ ᱨᱮᱱ ᱜᱟᱛᱮ ᱠᱚᱲᱟ ᱢᱮᱱᱟᱭᱟ, ᱟᱨ ᱩᱱᱤ ᱜᱟᱛᱮ ᱠᱚᱲᱟ ᱫᱚ ᱟᱹᱲ ᱪᱟᱹᱠᱤ ᱟᱹᱰᱤ ᱠᱟᱡᱟᱠ ᱮ ᱵᱟᱲᱟᱭᱟ, ᱴᱷᱤᱠ ᱜᱮᱭᱟ᱾ ᱟᱫᱚ ᱟᱜᱟᱨ ᱡᱟᱦᱟᱸᱭ ᱟᱯᱮ ᱟᱹᱲ ᱯᱮ ᱪᱟᱹᱠᱤ ᱦᱚᱪᱚᱭ ᱠᱷᱟᱱ, ᱛᱚᱵᱮ ᱤᱧ ᱴᱷᱮᱡ ᱥᱚᱢᱯᱚᱨᱠ ᱯᱮ ᱟᱨ ᱠᱚᱢᱮᱱᱴ ᱥᱮᱠᱥᱚᱱ ᱨᱮ ᱠᱚᱢᱮᱱᱴ ᱯᱮ᱾ ᱟᱫᱚ ᱫᱮᱞᱟᱧ ᱧᱮᱞ ᱦᱚᱪᱚᱭᱮᱫ ᱯᱮᱭᱟ᱾ ᱟᱨ ᱯᱷᱨᱮᱱᱰᱥ, ᱟᱯᱮ ᱴᱷᱮᱡ ᱱᱚᱣᱟ ᱨᱤᱠᱩᱭᱮᱥᱴ ᱢᱮᱱᱟᱜᱼᱟ ᱡᱮ ᱟᱯᱮ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱱᱚᱣᱟ ᱪᱮᱱᱮᱞ ᱯᱮ ᱥᱟᱵᱥᱠᱨᱟᱭᱤᱵᱟ, ᱴᱷᱤᱠ ᱜᱮᱭᱟ᱾ ᱛᱚᱵᱮ ᱫᱮᱞᱟ ᱩᱱᱤ ᱜᱟᱛᱮ ᱠᱚᱲᱟ ᱪᱮᱫ ᱞᱮᱠᱟᱭ ᱪᱟᱹᱠᱤ ᱠᱟᱫᱟ, ᱚᱱᱟ ᱧᱮᱞ ᱦᱚᱪᱚᱭᱮᱫ ᱵᱚᱱᱟ᱾ ᱱᱩᱭ ᱜᱟᱛᱮ ᱠᱚᱲᱟ ᱫᱚ ᱚᱱᱠᱟ ᱟᱹᱲᱮ ᱪᱟᱹᱠᱤᱭᱟ ᱵᱟᱝ, ᱵᱚᱞᱮ ᱯᱟᱥᱮᱡ 10 ᱵᱚᱪᱷᱚᱨ ᱚᱱᱟ ᱪᱟᱹᱠᱤᱢ ᱫᱚᱦᱚ ᱞᱮᱠᱷᱟᱡ ᱟᱹᱲ ᱪᱟᱹᱠᱤ, ᱮᱱᱦᱚᱸ ᱫᱟᱜ ᱵᱟᱝ ᱵᱚᱞᱚᱜᱼᱟ, ᱤᱱᱟᱹᱜ ᱢᱚᱡᱽ ᱵᱚᱞᱮ ᱪᱟᱹᱠᱤᱭᱟ᱾ ᱯᱟᱥᱮᱡ ᱡᱟᱦᱟᱸᱭ ᱚᱲᱟᱜ ᱠᱷᱚᱡ ᱫᱟᱜ ᱡᱚᱨᱚᱜᱼᱟ, ᱦᱮᱸ ᱥᱮ ᱵᱟᱝ, ᱢᱮᱱᱠᱷᱟᱱ ᱚᱱᱟ ᱪᱟᱹᱠᱤ ᱨᱮᱫᱚ ᱛᱤᱥ ᱠᱷᱟᱱ ᱛᱤᱥ ᱦᱚᱸ ᱫᱟᱜ ᱵᱟᱝ ᱵᱚᱞᱚᱜᱼᱟ᱾ ᱡᱟᱦᱟᱸ ᱛᱤᱱᱟᱹᱜ ᱦᱚᱭ ᱫᱟᱜ ᱥᱮ ᱡᱟᱦᱟᱸ ᱛᱤᱱᱟᱹᱜ ᱡᱟᱹᱯᱩᱫ ᱦᱤᱡᱩᱜ, ᱮᱱᱦᱚᱸ ᱵᱟᱝ ᱵᱚᱞᱚᱜᱼᱟ ᱚᱱᱟ ᱪᱟᱹᱠᱤ ᱫᱚ᱾ ᱱᱚᱸᱰᱮ ᱫᱮᱡ ᱠᱟᱱᱟ᱾ ᱟᱨ ᱱᱩᱭ ᱠᱚᱲᱟ ᱫᱚ ᱟᱹᱰᱤ ᱢᱚᱡᱮ ᱪᱟᱹᱠᱤᱭᱟ᱾ ᱱᱩᱭ ᱫᱚ ᱜᱚᱴᱟ ᱵᱟᱝᱜᱟᱞ, ᱵᱤᱦᱟᱨ, ᱩᱲᱤᱥᱥᱟ ᱦᱚᱸ ᱜᱚᱴᱟ ᱠᱚ ᱤᱫᱤᱭᱮᱫᱮᱭᱟ ᱠᱷᱟᱹᱞᱤ ᱱᱚᱣᱟ ᱪᱟᱹᱠᱤ ᱞᱟᱹᱜᱤᱫ ᱛᱮ᱾ ᱯᱷᱨᱮᱱᱰᱥ, ᱱᱩᱭ ᱯᱮ ᱧᱮᱞ ᱫᱟᱲᱮᱭᱟᱭᱟ᱾ ᱢᱟ ᱢᱤᱫ ᱫᱚᱢ ᱦᱟᱭ ᱟᱠᱚ ᱛᱟᱞᱟᱝ ᱢᱮ᱾ ᱦᱟᱭ ᱯᱷᱨᱮᱱᱰ, ᱡᱟᱦᱟᱸᱭ ᱜᱮ ᱡᱟᱹᱨᱩᱲᱚᱜᱼᱟ ᱯᱮ ᱟᱹᱲ ᱪᱟᱹᱠᱤ, ᱛᱚᱵᱮ ᱤᱧ ᱴᱷᱮᱱ ᱯᱮ ᱧᱟᱯᱟᱢ ᱫᱟᱲᱮᱭᱟᱜᱼᱟ᱾ ᱦᱮᱸ, ᱧᱟᱯᱟᱢ ᱢᱟᱛᱚ ᱥᱮ ᱛᱟᱯᱟᱢ ᱦᱚᱸ ᱛᱟᱯᱟᱢ? ᱧᱟᱯᱟᱢ ᱢᱚᱛᱚ ᱧᱟᱯᱟᱢ᱾ ᱱᱩᱭ ᱚᱸᱰᱮ ᱪᱚᱴ ᱨᱮ ᱫᱮᱡ ᱠᱟᱱᱟ ᱯᱷᱨᱮᱱᱰᱥ᱾ ᱟᱫᱚ ᱱᱩᱭ ᱫᱚ ᱯᱟᱥᱮᱡ ᱟᱯᱮ ᱵᱟᱯᱮ ᱟᱸᱡᱚᱢ ᱞᱮᱫᱟ ᱱᱩᱭᱟᱜ ᱟᱲᱟᱝ᱾ ᱟᱫᱚ ᱱᱩᱭ ᱫᱚ ᱵᱚᱞᱮ ᱢᱮᱱᱫᱟ, ᱟᱜᱟᱨ ᱟᱯᱮ ᱡᱟᱦᱟᱸᱭ ᱟᱹᱲ ᱯᱮ ᱪᱟᱹᱠᱤ ᱦᱚᱪᱚᱭ ᱠᱷᱟᱱ, ᱟᱜᱟᱨ ᱢᱮᱱᱟᱜ ᱯᱮ ᱠᱷᱟᱱ ᱵᱷᱤᱣᱟᱨ ᱠᱚ ᱥᱮ ᱥᱟᱵᱥᱠᱨᱟᱭᱵᱟᱨ ᱠᱚ, ᱟᱫᱚ ᱵᱚᱞᱮ ᱱᱩᱭᱮ ᱢᱮᱱᱫᱟ ᱤᱧ ᱯᱮ ᱤᱫᱤ ᱫᱟᱲᱮᱭᱟᱹᱧᱟ, ᱠᱚᱢ ᱵᱮᱥᱤ ᱛᱮ ᱦᱩᱭᱩᱜᱼᱟ᱾ ᱟᱨ ᱞᱟᱦᱟᱨᱮ ᱱᱚᱣᱟ ᱦᱚᱸᱧ ᱞᱟᱹᱭ ᱟᱯᱮ ᱠᱟᱱᱟ, ᱱᱩᱭ ᱫᱚ ᱪᱮᱫ ᱠᱚ ᱢᱮᱱᱟ, ᱵᱚᱞᱮ ᱪᱟᱹᱠᱤ ᱚᱠᱟ ᱦᱤᱞᱳᱜ ᱮ ᱥᱟᱹᱛᱟ, ᱮᱱ ᱦᱤᱞᱳᱜ ᱫᱚ ᱢᱤᱫᱴᱮᱡ ᱵᱟᱹᱫᱷᱤᱭᱟᱹ ᱞᱟᱜᱟᱜᱼᱟ ᱟᱨ ᱥᱤᱢ ᱥᱟᱺᱰᱤ ᱟᱨ ᱚᱱᱮ ᱧᱩ ᱜᱮ, ᱟᱵᱚ ᱦᱚᱲ ᱦᱚᱯᱚᱱᱟᱜ ᱯᱮ ᱵᱟᱲᱟᱭ ᱜᱮ ᱚᱱᱟᱜᱮ᱾ ᱟᱫᱚ ᱱᱩᱭ ᱱᱩᱭᱟᱜ ᱮ ᱪᱟᱹᱠᱤ ᱠᱟᱜ ᱠᱟᱱᱟ᱾ ᱦᱮᱸ, ᱩᱱᱤ ᱫᱚ ᱨᱟᱠᱟᱵ ᱫᱟ, ᱩᱱᱤ ᱫᱚ ᱢᱟᱹᱞᱤᱠ ᱠᱟᱱᱟᱭ, ᱱᱩᱭ ᱨᱟᱠᱟᱵ ᱮ ᱠᱟᱱ, ᱩᱱᱤ ᱢᱟᱹᱞᱤᱠ ᱠᱟᱱᱟᱭ᱾ ᱟᱨ ᱩᱱᱤ ᱚᱠᱚᱭ ᱫᱚ ᱤᱭᱟᱹ ᱢᱮᱱᱟᱭ, ᱟᱹᱲ ᱪᱟᱹᱠᱤ ᱨᱮᱱ ᱵᱚᱞᱮ ᱦᱤᱨᱳ, ᱡᱮᱥᱮ ᱮᱞᱵᱟᱢ ᱦᱤᱨᱳ ᱪᱮᱫ ᱞᱮᱠᱟ ᱠᱚ ᱦᱩᱭᱩᱜ ᱠᱟᱱᱟ, ᱟᱫᱚ ᱱᱩᱭ ᱦᱚᱸ ᱱᱚᱝᱠᱟ ᱜᱮ, ᱱᱩᱭ ᱫᱚ ᱟᱹᱲ ᱪᱟᱹᱠᱤ ᱨᱮᱱ ᱦᱤᱨᱳᱭ ᱦᱩᱭᱩᱜ ᱠᱟᱱᱟ᱾ ᱟᱫᱚ ᱢᱩᱡᱽᱨᱤ ᱫᱚ ᱛᱤᱱᱟᱹᱜ ᱮᱢ ᱦᱟᱛᱟᱣ ᱛᱮ? ᱛᱤᱱᱟᱹᱜ ᱠᱟᱱ ᱛᱟᱢᱟ? ᱦᱮᱸ, ᱟᱨ ᱢᱤᱫ ᱫᱤᱱ ᱨᱮ ᱱᱩᱭ ᱫᱚᱭ ᱦᱟᱛᱟᱣᱟ 250 ᱴᱟᱠᱟ, ᱭᱟᱱᱤ ᱠᱤ 250 ᱨᱩᱯᱤᱥ᱾ ᱟᱫᱚ ᱡᱟᱦᱟᱸᱭ ᱯᱮ ᱥᱚᱢᱯᱚᱨᱠ ᱫᱟᱲᱮᱭᱟᱜᱼᱟ ᱱᱟᱦᱟᱜ, ᱟᱜᱟᱨ ᱡᱟᱦᱟᱸᱭ ᱯᱮ ᱞᱟᱹᱠᱛᱤᱜ ᱠᱷᱟᱡ, ᱱᱩᱭ ᱠᱚᱲᱟ ᱡᱩᱫᱤ ᱯᱮ ᱢᱮᱱᱮᱫ ᱠᱷᱟᱡ ᱵᱚᱞᱮ ᱞᱮ ᱪᱟᱹᱠᱤ ᱦᱚᱪᱚᱭᱮᱭᱟ, ᱛᱚᱵᱮ ᱞᱟᱛᱟᱨ ᱨᱮ ᱠᱚᱢᱮᱱᱴ ᱯᱮ ᱟᱨ ᱤᱧ ᱱᱩᱭ ᱥᱟᱞᱟᱜ ᱤᱧ ᱜᱟᱞᱢᱟᱨᱟᱣ ᱦᱚᱪᱚ ᱯᱮᱭᱟ, ᱨᱚᱯᱚᱲ ᱦᱚᱪᱚ ᱯᱮᱭᱟᱹᱧ᱾ ᱟᱨ ᱱᱚᱜᱼᱚᱭ ᱯᱮ ᱪᱮᱫ ᱞᱮᱠᱟ ᱪᱟᱹᱠᱤ ᱠᱟᱱᱟ, ᱱᱚᱜᱼᱚᱭ ᱧᱮᱞ ᱦᱚᱪᱚᱭᱮᱫ ᱯᱮᱭᱟ ᱜᱚᱴᱟ ᱵᱮᱲᱦᱟᱭ ᱛᱮ᱾ ᱚᱱᱛᱮ ᱪᱮᱫ ᱞᱮᱠᱟ ᱪᱟᱹᱠᱤ ᱫᱟᱵᱚᱱ ᱧᱮᱞᱟ, ᱟᱹᱰᱤ ᱥᱚᱞᱮᱴ ᱜᱮ ᱱᱩᱭ ᱪᱟᱹᱠᱤᱭᱟ᱾ ᱱᱩᱭ ᱜᱚᱴᱟ ᱵᱚᱨᱫᱷᱚᱢᱟᱱ ᱠᱚ ᱤᱫᱤᱭᱮᱫᱮᱭᱟ ᱪᱟᱹᱠᱤ ᱞᱟᱹᱜᱤᱫ ᱛᱮ᱾ ᱟᱫᱚ ᱤᱱᱟᱹ ᱨᱮᱜᱮ ᱟᱯᱮ ᱯᱮ ᱵᱩᱡᱷᱟᱹᱣ ᱫᱟᱲᱮᱭᱟᱜᱼᱟ ᱵᱚᱞᱮ ᱱᱩᱭ ᱛᱤᱱᱟᱹᱜ ᱢᱟᱨᱟᱝ ᱟᱨᱴᱤᱥᱴ ᱠᱟᱱᱟᱭ ᱱᱚᱣᱟ ᱟᱹᱲ ᱪᱟᱹᱠᱤ ᱨᱮ᱾ ᱱᱚᱜᱼᱚᱭ ᱯᱮ ᱧᱮᱞ ᱫᱟᱲᱮᱭᱟᱜᱼᱟ, ᱜᱚᱴᱟ ᱵᱮᱲᱦᱟᱭ ᱧᱮᱞ ᱦᱚᱪᱚᱭᱮᱫ ᱯᱮᱭᱟ᱾ ᱟᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ, ᱴᱷᱤᱠ ᱜᱮᱭᱟ? ᱚᱠᱚᱭ ᱠᱚᱯᱮ ᱞᱟᱹᱠᱛᱤᱜ ᱠᱟᱱ ᱠᱷᱟᱱ ᱵᱚᱞᱮ, ᱚᱠᱚᱭ ᱠᱚ ᱯᱟᱥᱮᱡ ᱟᱵᱚ ᱦᱚᱲ ᱦᱚᱯᱚᱱ ᱫᱚ ᱚᱱᱮ ᱠᱚ ᱢᱮᱱ ᱞᱮᱠᱟ ᱡᱚᱛᱚ ᱦᱚᱲ ᱜᱮ ᱦᱩᱲᱩ ᱠᱚᱫᱚ ᱵᱚᱱ ᱪᱟᱥ ᱜᱮᱭᱟ᱾ ᱟᱫᱚ ᱡᱩᱫᱤ ᱯᱮ ᱵᱟᱯᱮ ᱵᱟᱲᱟᱭ ᱠᱷᱟᱡ ᱪᱟᱹᱠᱤ, ᱥᱮᱯᱮ ᱵᱟᱲᱟᱭ ᱨᱮᱦᱚᱸ ᱵᱚᱞᱮ ᱱᱩᱭ ᱯᱮ ᱢᱮᱱ ᱠᱷᱟᱡ, ᱟᱹᱰᱤ ᱢᱚᱡᱽ ᱱᱩᱭ ᱫᱚᱭ ᱪᱟᱹᱠᱤᱭᱟ᱾ ᱱᱚᱜᱼᱚ ᱱᱚᱝᱠᱟ ᱛᱩᱭ ᱛᱩᱭᱮ ᱪᱟᱹᱠᱤᱭᱟ, ᱱᱚᱣᱟ ᱫᱚ ᱥᱴᱟᱭᱤᱞ ᱠᱟᱱ ᱛᱟᱭᱟ᱾ ᱯᱟᱥᱮᱡ ᱟᱯᱮ ᱯᱮ ᱢᱮᱱᱫᱟ ᱵᱚᱞᱮ ᱵᱟᱹᱲᱤᱡ ᱠᱟᱫᱟ, ᱚᱱᱟ ᱵᱟᱹᱲᱤᱡ ᱫᱚ ᱵᱟᱝ, ᱚᱱᱟ ᱫᱚ ᱥᱴᱟᱭᱤᱞ ᱠᱟᱱ ᱛᱟᱭᱟ᱾ ᱯᱮ ᱧᱮᱞ ᱫᱟᱲᱮᱭᱟᱜᱼᱟ, ᱱᱚᱣᱟ ᱫᱚ ᱥᱴᱟᱭᱤᱞ ᱠᱟᱱᱟ ᱯᱷᱨᱮᱱᱰᱥ, ᱥᱴᱟᱭᱤᱞ᱾ ᱚᱠᱚᱭ ᱢᱮᱱᱟ ᱱᱟᱦᱟᱜ ᱟᱹᱰᱤ ᱵᱟᱹᱲᱤᱡ ᱮ ᱪᱟᱹᱠᱤ ᱫᱟ, ᱦᱟᱸᱰᱮ ᱟᱡ ᱫᱚ ᱫᱮᱡ ᱠᱟᱱᱟ᱾ ᱧᱮᱞ ᱫᱟᱲᱮᱭᱟᱜ ᱯᱮ, ᱯᱷᱮᱥ ᱯᱮ ᱧᱮᱞᱟ᱾ ᱛᱚ ᱯᱷᱨᱮᱱᱰᱥ, ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱰᱷᱮᱨ ᱠᱷᱚᱱ ᱰᱷᱮᱨ ᱦᱚᱲ ᱴᱷᱮᱱ ᱥᱮᱭᱟᱨ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱟᱨ ᱟᱯᱮᱭᱟᱜ ᱵᱩᱜᱤ ᱵᱟᱹᱲᱤᱡ ᱡᱟᱦᱟᱱᱟᱜ ᱠᱚᱢᱮᱱᱴ ᱯᱮ᱾ ᱛᱚᱵᱮ ᱢᱟ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱛᱚ ᱠᱚ ᱡᱚᱦᱟᱨ᱾